ᱜᱟᱹᱭᱟᱹᱜᱷᱟᱴ ᱨᱮ ᱡᱟᱦᱟᱸᱭ ᱫᱤᱥᱩᱣᱟᱹ ᱠᱚᱵᱚᱱ ᱥᱮᱴᱮᱨ ᱟᱠᱟᱱᱟ, ᱡᱟᱦᱟᱸ ᱞᱮᱠᱟ ᱱᱚᱰᱮ ᱵᱚᱱ ᱟᱯᱟᱫ ᱞᱮᱱᱠᱷᱟᱱ ᱟᱵᱚ ᱡᱳᱜᱟᱡᱳᱜᱽ ᱞᱟᱹᱜᱤᱫ ᱛᱮ ᱱᱚᱰᱮ ᱜᱷᱟᱴ ᱯᱟᱨᱜᱟᱱᱟ ᱵᱟᱵᱟ ᱥᱚᱭᱚᱝ ᱥᱟᱶᱛᱮ ᱢᱩᱞᱩᱠ ᱯᱟᱨᱜᱟᱱᱟ ᱵᱟᱵᱟ ᱨᱮᱱ ᱠᱟᱹᱢᱤ ᱠᱩᱢᱩᱴ ᱥᱟᱱᱟᱢ ᱠᱚᱜᱮ ᱞᱮ ᱛᱟᱦᱮᱱᱟ ᱢᱩᱪᱟᱹᱫ ᱫᱷᱟᱹᱵᱤᱡ᱾ ᱟᱨ ᱟᱞᱮ ᱥᱟᱶ ᱡᱳᱜᱟᱡᱳᱜᱽ ᱠᱟᱛᱮᱫ ᱟᱯᱮ ᱡᱟᱦᱟᱸᱭ ᱯᱨᱚᱛᱤ ᱥᱮᱨᱢᱟ ᱜᱮ ᱧᱮᱞᱚᱜ ᱠᱟᱱᱟ, ᱡᱟᱦᱟᱸ ᱞᱮᱠᱟ ᱠᱚ ᱟᱹᱛᱩ ᱠᱚ ᱛᱟᱦᱮᱸ ᱞᱮᱱᱠᱷᱟᱱ ᱟᱞᱮ ᱜᱷᱟᱴ ᱯᱟᱨᱜᱟᱱᱟ ᱵᱟᱵᱟ ᱱᱚᱣᱟ ᱜᱟᱹᱫᱤ ᱨᱮᱱᱟᱜ ᱵᱮᱵᱚᱥᱛᱷᱟ ᱛᱟᱞᱟᱛᱮ ᱱᱚᱰᱮ ᱠᱚ ᱛᱟᱦᱮᱱᱟ, ᱟᱨ ᱵᱟᱝᱠᱷᱟᱱ ᱟᱞᱮ ᱯᱨᱚᱥᱟᱥᱚᱱᱟᱜ ᱢᱟᱫᱽᱫᱷᱚᱢ ᱛᱮ ᱨᱮᱦᱚᱸ ᱟᱠᱚ ᱚᱲᱟᱜ ᱤᱫᱤ ᱦᱚᱴᱚ ᱨᱮᱱᱟᱜ ᱵᱮᱵᱚᱥᱛᱷᱟ ᱛᱟᱞᱟ ᱛᱮ ᱨᱮᱦᱚᱸ ᱟᱞᱮ ᱱᱚᱣᱟ ᱠᱟᱹᱢᱤ ᱫᱚᱞᱮ ᱯᱩᱨᱟᱹᱣ ᱥᱟᱹᱜᱩᱱ ᱮᱫᱟ᱾ ᱱᱮᱥ ᱦᱚᱸ ᱱᱚᱝᱠᱟ ᱵᱟᱨᱛᱟ ᱮᱢ ᱛᱟᱦᱮᱱ ᱠᱟᱱᱟ ᱡᱮ ᱱᱚᱣᱟ ᱜᱷᱟᱴ ᱨᱮ ᱡᱟᱦᱟᱸᱭ ᱠᱟᱹᱢᱤ ᱪᱟᱪᱞᱟᱣ ᱛᱩᱞᱩᱡ ᱠᱚ ᱦᱮᱡ ᱥᱮᱴᱮᱨ ᱟᱠᱟᱱᱟ, ᱜᱚᱲᱚ ᱜᱚᱯᱚᱲᱚ ᱠᱚ ᱚᱱᱠᱟᱱ ᱠᱚ ᱦᱚᱭᱛᱳ ᱠᱚ ᱛᱟᱦᱮᱸ ᱥᱟᱨᱮᱡ ᱮᱢᱟᱱ ᱞᱮᱱᱠᱷᱟᱱ ᱩᱱᱠᱩ ᱠᱚ ᱥᱟᱱᱟᱢ ᱞᱮᱠᱟᱱ ᱜᱚᱲᱚ ᱛᱟᱞᱟᱛᱮ ᱩᱱᱠᱩ ᱟᱠᱚᱣᱟᱜ ᱫᱤᱥᱚᱢ ᱥᱮ ᱚᱲᱟᱜ ᱨᱩᱣᱟᱹᱲ ᱦᱚᱪᱚ ᱨᱮᱱᱟᱜ ᱵᱮᱵᱚᱥᱛᱷᱟ ᱫᱚ ᱠᱷᱚᱞᱟᱲ ᱢᱩᱞᱩᱠ ᱯᱟᱦᱴᱟ ᱠᱷᱚᱱ ᱱᱚᱣᱟ ᱜᱷᱟᱴ ᱥᱚᱵᱚᱨᱱᱟᱠᱷᱟ ᱥᱳᱱᱟᱢᱩᱠᱷᱤ ᱜᱟᱹᱭᱟᱹᱜᱷᱟᱴ ᱠᱩᱢᱩᱴ ᱯᱟᱦᱴᱟ ᱠᱷᱚᱱ ᱫᱚ ᱞᱮᱛᱟᱲ ᱜᱮ ᱚᱱᱟ ᱯᱚᱨᱤᱥᱮᱵᱟ ᱮᱢ ᱨᱮᱫᱚ ᱛᱚᱸᱜᱮ ᱢᱮᱱᱟᱜ ᱞᱮᱭᱟ᱾ ᱱᱤᱛᱚᱜ ᱦᱚᱸ ᱚᱱᱟ ᱮᱢ ᱯᱩᱨᱟᱹᱣ ᱨᱮᱱᱟᱜ ᱚᱠᱨᱟᱲ ᱫᱚᱦᱚ ᱠᱟᱛᱮ ᱜᱮ ᱛᱮᱦᱮᱧᱟᱜ ᱠᱟᱹᱢᱤ ᱞᱮ ᱛᱚᱨᱟᱣᱮᱫ ᱜᱮᱭᱟ ᱟᱨ ᱚᱱᱟ ᱫᱚᱞᱮ ᱯᱩᱨᱟᱹᱣ ᱜᱮᱭᱟ ᱱᱟᱦᱟᱜ᱾ ᱢᱮᱱᱠᱷᱟᱱ ᱱᱚᱣᱟ ᱵᱷᱚᱥᱨᱟ ᱜᱷᱟᱴ ᱡᱟᱦᱟᱸᱭ ᱠᱚ ᱦᱮᱡ ᱟᱠᱟᱱᱟ ᱡᱟᱝ ᱵᱟᱦᱟ ᱵᱚᱦᱮᱞ, ᱡᱩᱫᱤ ᱵᱟᱠᱚ ᱪᱟᱞᱟᱣ ᱫᱟᱲᱮᱭᱟᱜᱼᱟ ᱚᱲᱟᱜ, ᱩᱱᱠᱩ ᱡᱳᱜᱟᱡᱳᱜᱽ ᱟᱠᱚ ᱚᱠᱟ ᱞᱮᱠᱟᱛᱮ ᱯᱟᱨᱜᱟᱱᱟ ᱢᱚᱦᱚᱞ ᱯᱟᱦᱴᱟ ᱠᱷᱚᱱ? ᱦᱮᱸ, ᱦᱮᱸ᱾ ᱢᱮᱱᱠᱷᱟᱱ ᱱᱟᱢᱵᱟᱨ ᱴᱟᱢᱵᱟᱨ ᱠᱚ ᱢᱮᱱᱟᱜ ᱠᱚᱣᱟ? ᱱᱟᱢᱵᱟᱨ, ᱟᱹᱞᱤᱧᱟᱜ ᱱᱟᱢᱵᱟᱨ ᱛᱮᱵᱤᱱ ᱡᱳᱜᱟᱡᱳᱜᱽ ᱞᱮᱠᱷᱟᱱ ᱜᱮ ᱟᱹᱞᱤᱧ ᱢᱮᱱᱟᱜ ᱞᱤᱧ ᱜᱮᱭᱟ ᱢᱩᱪᱟᱹᱫ ᱫᱷᱟᱹᱵᱤᱡ, 8597408235᱾ ᱱᱚᱣᱟ 9635089323, ᱱᱚᱣᱟ ᱵᱟᱨᱭᱟ ᱱᱟᱢᱵᱟᱨ ᱛᱮᱯᱮ ᱡᱳᱜᱟᱡᱳᱜᱽ ᱞᱮᱠᱷᱟᱱ ᱜᱮ ᱟᱵᱚ ᱥᱟᱱᱟᱢ ᱞᱮᱠᱟᱱᱟᱜ ᱜᱚᱲᱚ ᱯᱮ ᱧᱟᱢ ᱛᱟᱵᱚᱱᱟ᱾